ᱜᱚᱢᱠᱮ, ᱡᱚᱦᱟᱨ ᱜᱮ᱾ ᱦᱳᱭ, ᱦᱳᱭ, ᱥᱟᱱᱟᱢ ᱠᱚ ᱡᱚᱦᱟᱨ᱾ ᱢᱟᱥᱮ, ᱪᱮᱫ ᱞᱮᱠᱟ ᱢᱮᱱᱟᱜ ᱯᱮᱭᱟ? ᱟᱨ ᱡᱟᱦᱟᱱ ᱚᱱᱠᱟᱱ ᱠᱩᱠᱞᱤ ᱠᱚ ᱢᱮᱱᱟᱜᱼᱟ ᱥᱮ ᱪᱮᱫ ᱞᱮᱠᱟ ᱛᱮᱦᱮᱧ ᱫᱚ? ᱟᱨᱦᱚᱸ ᱡᱩᱫᱤ ᱚᱱᱠᱟ ᱰᱟᱣᱩᱴ ᱠᱚ ᱢᱮᱱᱟᱜ ᱠᱷᱟᱱ, ᱤᱧ ᱛᱟᱞᱟ ᱨᱮᱯᱮ ᱞᱟᱹᱭ ᱫᱟᱲᱮᱭᱟᱜᱼᱟ, ᱯᱮ ᱥᱚᱫᱚᱨ ᱫᱟᱲᱮᱭᱟᱜᱼᱟ ᱯᱮ᱾ ᱢᱟᱥᱮ ᱞᱟᱹᱭ ᱛᱟᱵᱚᱱ ᱯᱮ, ᱛᱮᱦᱮᱧᱟᱜ ᱠᱩᱠᱞᱤ ᱫᱚ ᱪᱮᱫ ᱦᱩᱭᱩᱜᱼᱟ? ᱜᱚᱢᱠᱮ, ᱛᱮᱦᱮᱧ ᱟᱹᱞᱤᱧ ᱠᱩᱞᱤ ᱥᱟᱱᱟᱭᱮᱫ ᱞᱤᱧᱟ ᱡᱮ ᱥᱟᱱᱛᱟᱲᱤ ᱛᱮ ᱪᱟᱸᱫᱳ ᱨᱮᱭᱟᱜ ᱧᱩᱛᱩᱢ ᱠᱚ ᱪᱮᱫ ᱪᱮᱫ ᱧᱩᱛᱩᱢᱟᱱ ᱠᱚ ᱢᱮᱱᱟᱜᱼᱟ, ᱚᱱᱟ ᱟᱹᱞᱤᱧ ᱫᱚ ᱵᱟᱰᱟᱭ ᱥᱟᱱᱟᱭᱮᱫ ᱞᱤᱧᱟ᱾ ᱟᱹᱰᱤ ᱱᱟᱯᱟᱭ ᱠᱟᱛᱷᱟ ᱵᱤᱱ ᱢᱮᱱ ᱟᱠᱟᱫᱼᱟ ᱟᱨ ᱵᱤᱱ ᱠᱩᱠᱞᱤ ᱟᱠᱟᱫ ᱞᱤᱧᱟ, ᱡᱟᱦᱟᱸ ᱵᱤᱱ ᱫᱤᱥᱟᱹ ᱧᱟᱢ ᱠᱮᱜᱼᱟ᱾ ᱛᱚᱵᱮ ᱛᱮᱦᱮᱧ ᱫᱚ ᱪᱟᱸᱫᱳ ᱨᱮᱱᱟᱜ ᱧᱩᱛᱩᱢ ᱞᱤᱧ ᱞᱟᱹᱭ ᱟᱹᱵᱤᱱ ᱠᱟᱱᱟ, ᱟᱨ ᱚᱱᱟ ᱠᱚ ᱧᱩᱛᱩᱢ ᱞᱤᱧ ᱞᱟᱹᱭ ᱟᱹᱵᱤᱱᱟ, ᱟᱨ ᱱᱚᱣᱟ ᱫᱚ ᱥᱟᱨᱟ ᱫᱤᱱ ᱦᱟᱹᱵᱤᱡ ᱫᱤᱥᱟᱹ ᱫᱚᱦᱚ ᱠᱟᱜ ᱛᱟᱵᱚᱱ ᱯᱮ, ᱦᱳᱭ ᱥᱮ? ᱦᱳᱭ ᱜᱚᱢᱠᱮ, ᱫᱤᱥᱟᱹ ᱫᱚᱦᱚ ᱠᱟᱜᱼᱟ ᱞᱮ᱾ ᱱᱚᱣᱟ ᱫᱚ ᱟᱞᱮ ᱡᱟᱦᱟᱸ ᱛᱤᱱ ᱨᱮ ᱡᱟᱦᱟᱱᱟᱜ ᱢᱟᱹᱦᱤᱛ ᱠᱚᱞᱮ ᱞᱮᱠᱷᱟ ᱵᱟᱲᱟᱭᱟ, ᱩᱱ ᱜᱷᱟᱹᱲᱤᱡ ᱱᱚᱣᱟ ᱨᱚᱲ ᱠᱚ ᱞᱟᱹᱠᱛᱤᱭᱟᱞᱮ ᱠᱟᱱ ᱜᱮᱭᱟ᱾ ᱟᱹᱰᱤ ᱱᱟᱯᱟᱭ᱾ ᱴᱷᱤᱠ ᱜᱮ, ᱛᱚᱵᱮ ᱞᱟᱹᱭᱤᱧ ᱮᱛᱚᱦᱚᱵᱮᱫ ᱛᱟᱵᱚᱱᱟ᱾ ᱛᱚᱵᱮ ᱟᱵᱚ ᱫᱚ ᱪᱟᱸᱫᱚ ᱞᱮᱠᱷᱟ ᱵᱚ ᱞᱮᱠᱷᱟᱭᱟ, ᱢᱮᱱᱫᱚ ᱡᱮ ᱤᱝᱨᱮᱡᱽ ᱠᱚᱠᱚ ᱞᱮᱠᱷᱟᱭᱟ, ᱚᱱᱟ ᱞᱮᱠᱷᱟ ᱫᱚ ᱵᱟᱝᱜᱮ, ᱚᱱᱟ ᱫᱚ ᱤᱝᱨᱮᱡᱽ ᱠᱚᱣᱟᱜ ᱞᱮᱠᱷᱟ ᱞᱮᱠᱟ ᱛᱮᱠᱚ ᱞᱮᱠᱷᱟ ᱟᱠᱟᱫᱟ᱾ ᱢᱮᱱᱠᱷᱟᱱ ᱟᱵᱚ ᱥᱟᱱᱛᱟᱲ ᱥᱮ ᱟᱵᱚ ᱠᱷᱮᱨᱣᱟᱞ ᱦᱚᱲ ᱠᱚᱫᱚ ᱟᱵᱚ ᱫᱚ ᱪᱟᱸᱫᱚ ᱥᱮ ᱥᱤᱧ ᱪᱟᱸᱫᱚ ᱞᱮᱠᱟᱱᱟᱜ ᱞᱮᱠᱷᱟ ᱜᱮ, ᱟᱨ ᱚᱱᱟ ᱞᱮᱠᱟ ᱜᱮ ᱟᱵᱚ ᱫᱚ ᱪᱟᱸᱫᱚ ᱵᱚ ᱫᱚᱦᱚ ᱟᱠᱟᱫᱟ, ᱢᱮᱱᱫᱚ ᱢᱟᱹᱦᱤᱱᱟᱹ ᱠᱚ ᱢᱮᱛᱟᱣᱟᱜᱼᱟ ᱥᱮ ᱢᱟᱱᱛᱷ ᱠᱚ ᱢᱮᱛᱟᱜ ᱠᱟᱱᱟ, ᱚᱱᱟ ᱞᱮᱠᱟ ᱟᱵᱚ ᱫᱚᱵᱚᱱ ᱵᱟᱲᱟᱭ ᱫᱟᱲᱮᱭᱟᱜ ᱠᱟᱱᱟ᱾ ᱮᱱᱠᱷᱟᱱ ᱜᱚᱢᱠᱮ, ᱟᱵᱚ ᱥᱟᱱᱛᱟᱲᱤ ᱛᱮ ᱪᱟᱸᱫᱚ ᱞᱮᱠᱷᱟ ᱨᱮᱱᱟᱜ, ᱢᱮᱱᱫᱚ ᱪᱟᱸᱫᱚ ᱧᱩᱛᱩᱢ ᱨᱮᱱᱟᱜ ᱯᱩᱭᱞᱩ ᱪᱟᱸᱫᱚ ᱧᱩᱛᱩᱢ ᱫᱚ ᱪᱮᱫ ᱠᱟᱱᱟ? ᱦᱳᱭ, ᱞᱟᱹᱭ ᱤᱫᱤᱭᱮᱫ ᱛᱟᱵᱚᱱᱟᱹᱧ᱾ ᱯᱩᱭᱞᱩ ᱫᱚ ᱦᱩᱭᱩᱜᱼᱟ ᱢᱟᱜᱽ, ᱚᱱᱟ ᱛᱟᱭᱚᱢ ᱯᱷᱟᱹᱜᱩᱱ, ᱚᱱᱟ ᱛᱟᱭᱚᱢ ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱱᱤᱱᱟᱹᱜ ᱟᱵᱚ ᱥᱟᱱᱛᱟᱲᱤ ᱛᱮ ᱡᱟᱦᱟᱸ ᱫᱚ 12 ᱪᱟᱸᱫᱚ ᱨᱮᱱᱟᱜ ᱧᱩᱛᱩᱢ ᱢᱮᱱᱟᱜ ᱛᱟᱵᱚᱱᱟ᱾ ᱟᱨ ᱜᱚᱢᱠᱮ, ᱵᱟᱰᱟᱭ ᱥᱟᱱᱟᱭᱮᱫ ᱞᱤᱧᱟ ᱡᱮ ᱪᱟᱸᱫᱚ ᱧᱩᱛᱩᱢ ᱡᱟᱦᱟᱸ ᱵᱚᱫᱚᱞᱚᱜ ᱠᱟᱱᱟ, ᱯᱩᱥ ᱠᱷᱚᱱ ᱢᱟᱜᱽ, ᱢᱟᱜᱽ ᱠᱷᱚᱱ ᱯᱷᱟᱹᱜᱩᱱ, ᱚᱱᱟ ᱫᱚ ᱩᱱᱟᱹᱢᱤ ᱠᱷᱚᱱ ᱥᱮ ᱠᱩᱱᱟᱹᱢᱤ ᱪᱟᱸᱫᱚ ᱠᱷᱚᱱ ᱜᱮ ᱵᱚᱫᱚᱞᱚᱜᱼᱟ? ᱦᱳᱭ, ᱦᱳᱭ, ᱱᱟᱯᱟᱭ ᱠᱩᱠᱞᱤ ᱵᱤᱱ ᱞᱟᱹᱭ ᱟᱠᱟᱫᱼᱟ᱾ ᱦᱮᱸ, ᱱᱚᱣᱟ ᱞᱤᱧ ᱞᱟᱹᱭ ᱟᱹᱵᱤᱱ ᱠᱟᱱᱟ᱾ ᱩᱱᱟᱹᱢᱤ ᱫᱚ, ᱢᱮᱱᱫᱚ ᱟᱢᱵᱚᱥ ᱠᱚ ᱢᱮᱛᱟᱜ ᱠᱟᱱᱟ, ᱩᱱᱟᱹᱢᱤ ᱨᱮᱫᱚ ᱵᱟᱝᱜᱮ᱾ ᱡᱚᱠᱷᱚᱱ ᱪᱟᱸᱫᱚᱭ ᱠᱩᱱᱟᱹᱢᱤᱜ ᱠᱟᱱᱟ, ᱩᱱᱨᱮ ᱪᱟᱸᱫᱚ ᱧᱩᱛᱩᱢ ᱫᱚ ᱵᱚᱫᱚᱞᱚᱜᱼᱟ᱾ ᱡᱚᱠᱷᱚᱱ ᱟᱵᱚ ᱱᱚᱣᱟ ᱥᱚᱦᱨᱟᱭ ᱪᱟᱸᱫᱚ ᱥᱮᱴᱮᱨᱚᱜ ᱠᱟᱱᱟ, ᱟᱨ ᱡᱚᱠᱷᱚᱱ ᱠᱩᱱᱟᱹᱢᱤ ᱦᱩᱭᱩᱜ ᱠᱟᱱᱟ, ᱩᱱ ᱨᱮᱫᱚ ᱟᱸᱜᱷᱟᱲ ᱦᱩᱭᱩᱜ ᱠᱟᱱᱟ᱾ ᱚᱱᱟ ᱫᱚ ᱠᱩᱱᱟᱹᱢᱤ ᱠᱚ ᱢᱮᱛᱟᱜ ᱠᱟᱱᱟ᱾ ᱡᱟᱦᱟᱸ ᱫᱚ ᱠᱩᱱᱟᱹᱢᱤ ᱨᱮᱫᱚ ᱟᱹᱰᱤ ᱢᱟᱨᱟᱝ ᱜᱚᱱᱦᱟᱲ ᱜᱮ ᱪᱟᱸᱫᱚᱭ ᱧᱮᱞᱚᱜᱼᱟ, ᱚᱱᱟ ᱛᱟᱭᱚᱢ ᱵᱟᱹᱭ ᱵᱟᱹᱭ ᱛᱮ ᱠᱚᱢ ᱤᱫᱤᱜᱼᱟᱭ, ᱟᱫᱚ ᱩᱱᱟᱹᱢᱤ ᱥᱮᱴᱮᱨᱚᱜᱼᱟ, ᱟᱨᱦᱚᱸ ᱚᱱᱠᱟ ᱜᱮ ᱠᱩᱱᱟᱹᱢᱤ ᱥᱮᱴᱮᱨᱚᱜᱼᱟ, ᱟᱨ ᱚᱱᱠᱟ ᱜᱮ ᱪᱟᱸᱫᱚ ᱧᱩᱛᱩᱢ ᱵᱚᱫᱚᱞᱚᱜᱼᱟ᱾ ᱢᱮᱱᱫᱚ ᱯᱮ ᱢᱟᱦᱟ ᱨᱮᱱᱟᱜ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱞᱤᱧ ᱫᱤᱥᱟᱹ ᱠᱮᱜᱼᱟ᱾ ᱟᱨ ᱞᱟᱦᱟ ᱥᱮᱱ ᱜᱮ ᱞᱟᱹᱭ ᱟᱞᱮ ᱵᱤᱱ ᱫᱤᱱᱟᱹᱢ ᱜᱮ᱾ ᱦᱳᱭ ᱢᱟ ᱴᱷᱤᱠ ᱜᱮ, ᱟᱨ ᱵᱚ ᱟᱸᱡᱚᱢᱟ ᱱᱮᱠᱥᱴ ᱯᱤᱨᱤᱭᱟᱰ ᱨᱮ ᱫᱚᱥᱟᱨ ᱯᱚᱛᱚᱵ ᱠᱷᱚᱱ᱾ ᱢᱟ ᱛᱚᱵᱮ ᱠᱷᱟᱱ ᱱᱤᱛᱚᱜ ᱫᱚ ᱱᱩᱱᱟᱹᱜ ᱜᱮᱵᱚ ᱟᱸᱡᱚᱢᱟ᱾